ᱛᱮᱦᱮᱧ ᱛᱟᱵᱚᱱᱟ ᱤᱧ ᱜᱮ ᱥᱩᱫᱤᱯ, ᱥᱩᱫᱤᱯ ᱚᱯᱷᱤᱥᱤᱭᱟᱞ ᱢᱤᱱᱤ ᱵᱞᱚᱜ᱾ ᱢᱮᱱᱫᱚ ᱛᱮᱦᱮᱧ ᱫᱚ ᱤᱧ ᱡᱚᱵ ᱤᱧ ᱧᱟᱢ ᱠᱟᱜ ᱛᱟᱵᱚᱱᱟ᱾ ᱛᱮᱦᱮᱧ ᱱᱤᱭᱟᱹ ᱡᱚᱵ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱡᱟᱦᱟᱸᱭ ᱠᱚ ᱱᱚᱝᱠᱟᱱ ᱡᱚᱵ ᱵᱚᱱ ᱢᱮᱱ ᱫᱚᱵᱚᱱ ᱦᱟᱛᱟᱣᱟ, ᱛᱟᱦᱚᱞᱮ ᱤᱧ ᱥᱟᱛᱮ ᱡᱳᱜᱟᱡᱳᱜᱽ ᱛᱟᱵᱚᱱ ᱯᱮ᱾ ᱱᱤᱭᱟᱹ ᱡᱚᱵ ᱨᱮ ᱚᱵᱚᱥᱥᱳᱭ ᱡᱚᱛᱚ ᱦᱚᱲ ᱮᱞᱟᱣ ᱪᱟᱱᱥ ᱢᱮᱱᱟᱜᱼᱟ᱾ ᱛᱚ ᱪᱚᱞᱚ ᱵᱚᱱ, ᱪᱮᱫ ᱤᱧ ᱠᱟᱹᱢᱤᱭᱮᱫ ᱠᱟᱱ ᱛᱟᱵᱚᱱᱟ, ᱪᱮᱫ ᱠᱟᱹᱢᱤ ᱠᱚ ᱮᱢᱟ ᱵᱚᱱ ᱠᱟᱱᱟ, ᱛᱟᱦᱚᱞᱮ ᱵᱚᱱ ᱧᱮᱞ ᱠᱟᱜ ᱜᱮ᱾ ᱟᱨ ᱠᱩᱥᱤᱜ ᱠᱷᱟᱱ ᱵᱷᱤᱰᱤᱭᱳ ᱞᱟᱭᱤᱠ, ᱠᱚᱢᱮᱱᱴ, ᱥᱟᱵᱥᱠᱨᱟᱭᱤᱵ ᱛᱟᱵᱚᱱ ᱯᱮ᱾ ᱫᱮᱞᱟ ᱵᱚᱱ ᱚᱱᱟ ᱡᱚᱵ ᱥᱮᱱᱴᱟᱨ ᱛᱮᱜᱮ ᱪᱮᱫ ᱠᱚ ᱠᱟᱹᱢᱤ ᱦᱚᱨᱟ ᱦᱩᱭᱩᱜ ᱠᱟᱱᱟ, ᱫᱮᱞᱟ ᱵᱚᱱ ᱧᱮᱞ᱾ ᱜᱟᱭᱤᱥ, ᱱᱚᱜᱼᱚᱭ ᱱᱤᱛ ᱫᱚ ᱩᱰᱩᱝ ᱱᱟᱞᱮ ᱚᱲᱟᱜ ᱠᱷᱚᱱ, ᱯᱨᱟᱭ 1ᱴᱟ ᱫᱟᱞᱚᱜ ᱠᱟᱱᱟ ᱱᱤᱭᱟᱹ ᱧᱤᱫᱟᱹ᱾ ᱱᱚᱜᱼᱚᱭ ᱞᱮ ᱩᱰᱩᱝ ᱠᱟᱱᱟ ᱦᱟᱱᱮ ᱵᱷᱟᱴᱟ, ᱥᱚᱨᱤ, ᱚᱱᱠᱟ ᱰᱟᱦᱟᱨ ᱟᱲᱮᱛᱮ ᱚᱱᱠᱟ ᱞᱟᱭᱤᱴ ᱛᱮ ᱢᱚᱡᱽ ᱠᱚ ᱡᱩᱞ ᱠᱟᱜᱼᱟ᱾ ᱮᱠᱮᱱ ᱵᱷᱟᱴᱟ ᱨᱮᱭᱟᱜ ᱞᱟᱭᱤᱴ ᱠᱟᱱᱟ, ᱚᱱᱟ ᱵᱚᱱ ᱧᱮᱞ ᱫᱟᱲᱮᱭᱟᱜ ᱠᱟᱱᱟ᱾ ᱟᱨ ᱦᱚᱸ ᱞᱮ ᱪᱟᱞᱟᱜ ᱠᱟᱱᱟ ᱧᱤᱫᱟᱹ, ᱯᱨᱟᱭ 1ᱴᱟ ᱧᱤᱫᱟᱹ ᱵᱟᱡᱟᱣ ᱠᱟᱱᱟ᱾ ᱟᱨ ᱦᱟᱱᱠᱩ ᱛᱟᱞᱮ ᱥᱟᱺᱜᱤᱧ ᱦᱚᱲ ᱫᱚ, ᱟᱨ ᱤᱧ ᱫᱚ ᱛᱟᱭᱱᱚᱢ ᱨᱮ ᱢᱤᱱᱟᱹᱧᱟ᱾ ᱛᱚ ᱞᱟᱭᱤᱴ ᱢᱟᱨᱥᱟᱞ ᱢᱟᱨᱥᱟᱞ ᱛᱮᱞᱮ ᱪᱟᱞᱟᱜ ᱠᱟᱱᱟ᱾ ᱟᱨ ᱠᱩᱲᱤᱫ ᱠᱩᱲᱤᱫ ᱨᱮᱭᱟᱲ ᱠᱟᱱᱟ, ᱨᱮᱭᱟᱲ ᱦᱚᱸ᱾ ᱟᱨ ᱱᱚᱜᱼᱚᱭ ᱞᱮ ᱩᱰᱩᱝ ᱠᱟᱱᱟ᱾ ᱯᱷᱟᱭᱱᱟᱞ ᱞᱮ ᱛᱤᱭᱳᱜ ᱟᱹᱜᱩ ᱠᱟᱫᱟ᱾ ᱱᱚᱜᱼᱚᱭ ᱱᱤᱭᱟᱹ ᱫᱚ ᱚᱠᱟ ᱡᱟᱭᱜᱟ ᱨᱮ ᱟᱞᱮ ᱞᱮ ᱪᱟᱞᱟᱜ ᱠᱟᱱ, ᱚᱱᱟ ᱡᱟᱭᱜᱟ ᱠᱟᱱ ᱜᱮᱭᱟ᱾ ᱱᱚᱜᱼᱚᱭ ᱚᱱᱠᱟ ᱧᱮᱞᱚᱜ ᱠᱟᱱᱟ ᱚᱸᱰᱮᱱᱟᱜ ᱞᱳᱠᱮᱥᱚᱱ ᱫᱚ ᱵᱟᱛᱨᱟ ᱧᱚᱜ ᱜᱮ᱾ ᱯᱷᱟᱭᱱᱟᱞᱤ ᱞᱮ ᱥᱮᱴᱮᱨ ᱮᱱᱟ ᱚᱸᱰᱮ ᱜᱮ᱾ ᱱᱚᱜᱼᱚᱭ ᱚᱠᱟ ᱡᱟᱭᱜᱟ ᱨᱮ ᱠᱟᱹᱢᱤ ᱡᱟᱭᱜᱟ ᱠᱟᱱ ᱛᱟᱞᱮᱭᱟ, ᱚᱸᱰᱮ ᱞᱮ ᱥᱮᱴᱮᱨ ᱮᱱᱟ᱾ ᱥᱮᱴᱮᱨ ᱠᱟᱛᱮ ᱦᱚᱸ ᱚᱱᱠᱟ ᱚᱸᱰᱮᱱᱟᱜ ᱟᱭᱢᱟ ᱫᱤᱱ ᱯᱚᱨᱮ ᱦᱮᱡ ᱮᱱᱟ ᱠᱟᱹᱢᱤ᱾ ᱤᱧ ᱦᱚᱸ ᱵᱟᱹᱧ, ᱪᱟᱞᱟᱣᱮᱱ ᱵᱚᱪᱷᱚᱨ ᱠᱚᱭᱮᱠ ᱫᱤᱱᱤᱧ ᱠᱟᱹᱢᱤ ᱞᱮᱫᱟ, ᱟᱨ ᱱᱤᱭᱟᱹ ᱵᱚᱪᱷᱚᱨ ᱦᱚᱸ ᱦᱮᱡ ᱮᱱᱟ᱾ ᱛᱚ ᱚᱱᱠᱟ ᱤᱴᱟᱹ ᱠᱚ ᱵᱮᱱᱟᱣ ᱵᱟᱲᱟ ᱠᱟᱜᱼᱟ᱾ ᱦᱚᱸᱜᱼᱚᱭ ᱱᱤᱛ ᱫᱚᱞᱮ ᱪᱟᱞᱟᱜ ᱠᱟᱱᱟ ᱱᱤᱭᱟᱹᱴᱟᱜ ᱠᱟᱹᱴᱤᱡ ᱢᱟᱴᱷ ᱨᱮ, ᱜᱟᱹᱰᱤ ᱠᱚ ᱢᱮᱱᱟᱜ ᱛᱟᱞᱮᱭᱟ, ᱚᱸᱰᱮ ᱟᱹᱜᱩ ᱞᱮ ᱪᱟᱞᱟᱜ ᱠᱟᱱᱟ᱾ ᱟᱨ ᱦᱚᱸ ᱚᱱᱠᱟ ᱤᱴᱟᱹ ᱠᱚ ᱵᱮᱱᱟᱣ ᱠᱟᱜᱼᱟ, ᱦᱚᱸᱜᱼᱚᱭ ᱵᱚᱱ ᱧᱮᱞ ᱫᱟᱲᱮᱭᱟᱜ ᱠᱟᱱᱟ᱾ ᱛᱚ ᱦᱚᱸᱜᱼᱚ ᱠᱚ ᱵᱮᱱᱟᱣ ᱠᱟᱜᱼᱟ᱾ ᱱᱤᱭᱟᱹ ᱫᱚ ᱧᱤᱫᱟᱹ ᱨᱮᱭᱟᱜ ᱤᱭᱟᱹ ᱠᱟᱱ ᱜᱮᱭᱟ, ᱯᱨᱟᱭ 1ᱴᱟ ᱯᱚᱨ, ᱢᱟᱱᱮ 1:30ᱴᱟ ᱠᱚᱛᱮᱱᱟᱜ ᱤᱭᱟᱹ ᱠᱟᱱᱟ᱾ ᱦᱚᱸᱜᱼᱚᱭ ᱱᱤᱭᱟᱹ ᱛᱟᱞᱮ ᱠᱟᱹᱢᱤ ᱫᱚ᱾ ᱦᱚᱸᱜᱼᱚᱭ ᱱᱚᱰᱮ ᱤᱧ ᱫᱚ ᱚᱸᱰᱮ ᱴᱷᱮᱞᱟᱣ ᱵᱷᱚᱨᱟᱣ ᱫᱟᱹᱧ ᱜᱟᱹᱰᱤ, ᱟᱨ ᱚᱨ ᱛᱩᱫ ᱱᱚᱸᱰᱮ ᱜᱤᱧ ᱠᱟᱹᱢᱤᱭᱮᱫᱟ ᱤᱧ ᱫᱚ᱾ ᱟᱨ ᱵᱟᱫ ᱵᱟᱹᱠᱤ ᱱᱩᱠᱩ ᱠᱚ ᱛᱟᱞᱮ ᱫᱚ ᱠᱚ ᱵᱚᱦᱟᱣ ᱤᱫᱤ ᱠᱚ ᱠᱟᱱᱟ, ᱦᱟᱥᱟ ᱠᱚ ᱜᱮᱢᱮᱨ ᱤᱫᱤ ᱠᱚ ᱠᱟᱱᱟ᱾ 1ᱴᱟ 7᱾ ᱤᱫᱤᱭᱮᱫ ᱠᱟᱱ ᱛᱟᱞᱮᱭᱟ ᱱᱚᱜᱼᱚᱭ᱾ ᱩᱱᱠᱩ ᱫᱚᱠᱚ ᱤᱫᱤ ᱵᱟᱲᱟᱭᱮᱫ ᱠᱟᱱ ᱛᱟᱞᱮᱭᱟ ᱟᱨ ᱤᱧ ᱫᱚ ᱚᱸᱰᱮ ᱠᱷᱚᱱ ᱞᱤᱧ, ᱟᱹᱞᱤᱧ ᱫᱚᱞᱤᱧ ᱰᱮᱞᱤᱵᱷᱟᱨᱤᱭᱮᱫᱟ, ᱚᱸᱰᱮ ᱠᱷᱚᱱ ᱞᱤᱧ ᱩᱰᱩᱝ ᱮᱫᱟ ᱟᱨ ᱩᱱᱠᱩ ᱫᱚᱠᱚ ᱤᱫᱤᱭᱮᱫ ᱠᱟᱱ ᱛᱟᱞᱮᱭᱟ ᱱᱚᱜᱼᱚᱭ᱾ ᱟᱫᱚ ᱱᱤᱛᱚᱜ ᱫᱚᱞᱮ ᱡᱤᱨᱟᱹᱣ ᱧᱚᱜ ᱠᱟᱱᱟ, ᱱᱚᱜᱼᱚᱭ ᱧᱮᱞ ᱫᱟᱲᱮᱭᱟᱜ ᱠᱟᱱᱟ ᱵᱚᱱ᱾ ᱟᱨ ᱱᱚᱸᱰᱮ ᱫᱚ ᱦᱟᱥᱟᱭ ᱢᱟᱠᱷᱟᱣ ᱡᱩᱴᱤᱡ ᱮᱫᱟ᱾ ᱟᱨ ᱱᱚᱸᱰᱮ ᱫᱚ ᱱᱚᱜᱼᱚᱭ ᱞᱮ ᱪᱟᱞᱟᱜ ᱠᱟᱱᱟ᱾ ᱡᱤᱨᱟᱹᱣ ᱠᱟᱱᱟᱞᱮ ᱱᱤᱛ ᱫᱚ᱾ ᱟᱨ ᱦᱚᱸ ᱚᱱᱠᱟ ᱤᱴᱟᱹ ᱧᱮᱞᱚᱜ ᱠᱟᱱᱟ, ᱦᱚᱸᱜᱼᱚᱭ ᱧᱮᱞ ᱫᱟᱲᱮᱭᱟᱜ ᱠᱟᱱᱟ ᱵᱚᱱ᱾ ᱟᱨ ᱤᱧ ᱦᱚᱸ ᱞᱚᱥᱚᱫ ᱛᱷᱚᱨᱚᱝ ᱛᱷᱚᱯᱚᱝ ᱪᱟᱵᱟᱣ ᱠᱟᱱᱟ᱾ ᱦᱟᱱᱟ ᱱᱚᱸᱰᱮ ᱫᱚ ᱦᱟᱥᱟ ᱠᱚ ᱢᱟᱠᱷᱟᱜ ᱠᱟᱱ ᱛᱟᱞᱮ JCB ᱛᱮ᱾ ᱟᱨ ᱱᱚᱰᱮ ᱤᱧ ᱫᱚ ᱦᱟᱱᱮ ᱛᱚᱢᱵᱩ ᱛᱟᱭᱱᱚᱢ ᱨᱮ ᱵᱚᱱ ᱧᱮᱞ ᱧᱟᱢ ᱮᱫᱟ, ᱛᱚᱢᱵᱩ, ᱵᱷᱟᱴᱟ ᱨᱮᱭᱟᱜ ᱛᱚᱢᱵᱩ ᱜᱮ᱾ ᱢᱮᱱᱫᱚ ᱚᱸᱰᱮ ᱜᱮ ᱤᱴᱟᱹ ᱫᱚ ᱵᱮᱱᱟᱜ ᱠᱟᱱᱟ᱾ ᱚᱱᱠᱟ ᱥᱟᱹᱛ, ᱯᱨᱟᱭ ᱞᱮ ᱥᱟᱹᱛ ᱟᱹᱜᱩ ᱠᱟᱜᱼᱟ ᱥᱟᱹᱛ ᱫᱚ᱾ ᱟᱫᱚ ᱚᱱᱟᱛᱮ ᱱᱚᱜᱼᱚᱭ ᱞᱮ ᱡᱤᱨᱟᱹᱣ ᱵᱟᱲᱟᱣ ᱠᱟᱱᱟ᱾ ᱟᱨ ᱦᱚᱸ ᱚᱸᱰᱮ ᱦᱟᱥᱟ ᱠᱷᱟᱹᱱᱫᱽᱨᱤ ᱛᱟᱞᱮ ᱫᱚ, ᱦᱚᱸᱜᱼᱚᱭ ᱱᱩᱱᱟᱹᱜ ᱢᱟᱨᱟᱝ ᱠᱷᱟᱹᱱᱫᱽᱨᱤ ᱦᱟᱱᱮ ᱚᱸᱰᱮ ᱫᱚ ᱦᱟᱥᱟ ᱛᱟᱦᱮᱱᱟ, ᱱᱚᱜᱼᱚᱭ ᱚᱸᱰᱮ ᱠᱷᱚᱡ ᱦᱟᱥᱟᱭ ᱵᱷᱚᱨᱟᱣ ᱟᱞᱮᱭᱟ᱾ ᱱᱤᱛᱚᱜ ᱫᱚ ᱥᱩᱨ ᱟᱹᱜᱩᱭᱮᱫᱟᱭ ᱟᱨ ᱦᱟᱱᱟ ᱦᱟᱸᱰᱮ ᱫᱚ ᱦᱟᱥᱟᱭ ᱡᱟᱣᱨᱟᱭᱮᱫᱟᱭ, ᱠᱩᱸᱰᱟᱹᱭᱮᱫᱟᱭ᱾ ᱟᱨ ᱦᱚᱸᱜᱼᱚᱭ ᱛᱟᱞᱮ ᱟᱨ ᱦᱚᱸᱜᱼᱚ ᱱᱚᱝᱠᱟ ᱧᱮᱞᱚᱜ ᱠᱟᱱᱟ ᱱᱚᱸᱰᱮᱱᱟᱜ ᱞᱳᱠᱮᱥᱚᱱ ᱱᱚᱜᱼᱚᱭ᱾ ᱟᱨ ᱱᱩᱭ ᱪᱟᱯᱲᱟ ᱦᱤᱨᱳ ᱫᱚ ᱠᱷᱟᱹᱞᱤ ᱱᱚᱝᱠᱟᱭ ᱧᱮᱞ ᱵᱟᱲᱟᱭᱟ, ᱨᱚᱲ ᱫᱚ ᱵᱟᱭ ᱨᱚᱲᱟ ᱱᱩᱭ ᱫᱚ᱾ ᱛᱟᱹᱢᱵᱩ᱾ ᱱᱤᱛᱚᱜ ᱫᱚ ᱠᱟᱹᱢᱤ ᱵᱷᱟᱜᱟᱣ ᱠᱟᱛᱮ ᱯᱨᱟᱭ ᱦᱚᱸᱜᱼᱚᱭ ᱥᱟᱯᱷᱟ ᱥᱟᱹᱯᱷᱤ ᱪᱟᱞᱟᱜ ᱠᱟᱱᱟ᱾ ᱥᱟᱯᱷᱟᱭᱮᱫ ᱠᱟᱱ ᱛᱟᱞᱮ ᱠᱚ ᱢᱮᱥᱤᱱ᱾ ᱱᱤᱭᱟᱹ ᱫᱚ ᱚᱸᱰᱮ ᱪᱟᱵᱟᱭᱮᱱᱟ ᱦᱟᱥᱟ, ᱚᱱᱟ ᱜᱟᱹᱰᱞᱟᱹ ᱨᱮ᱾ ᱟᱫᱚ ᱱᱤᱛᱚᱜ ᱫᱚᱠᱚ ᱢᱟᱠᱷᱟᱣ ᱞᱟᱹᱜᱤᱫ, ᱱᱟᱣᱟ ᱛᱮ ᱜᱟᱯᱟ ᱞᱟᱹᱜᱤᱫ ᱚᱱᱟ ᱫᱟᱜ ᱠᱚ ᱫᱟᱜ ᱟᱜ ᱠᱟᱱᱟ᱾ ᱯᱷᱟᱭᱱᱟᱞᱤ ᱚᱸᱰᱮ ᱠᱷᱚᱡ ᱫᱚ ᱦᱚᱸᱜᱼᱚᱭ ᱞᱮ ᱩᱰᱩᱝ ᱱᱟ᱾ ᱱᱚᱜᱼᱚᱭ ᱞᱮ ᱪᱟᱞᱟᱜ ᱠᱟᱱᱟ ᱱᱤᱛ ᱫᱚ ᱚᱲᱟᱜ ᱛᱮ᱾ ᱟᱨ ᱦᱚᱸ ᱚᱸᱰᱮ ᱠᱚ ᱵᱮᱱᱟᱣ ᱮᱫᱟ, ᱩᱱᱠᱤᱱ ᱧᱮᱞ ᱠᱤᱱ ᱯᱮ, ᱚᱱᱠᱟ ᱠᱚ ᱵᱮᱱᱟᱣ ᱮᱫᱟ᱾ ᱱᱚᱝᱠᱟ ᱛᱮ ᱟᱭᱢᱟ ᱯᱟᱛᱷᱨᱟ ᱢᱮᱱᱟᱜ ᱠᱚᱣᱟ, ᱩᱱᱠᱩ ᱟᱭᱢᱟ ᱠᱚ ᱵᱮᱱᱟᱣ ᱮᱫᱟ, ᱦᱟᱸᱰᱮ ᱱᱟᱰᱮ ᱢᱮᱱᱟᱜ ᱠᱚᱣᱟ᱾ ᱟᱨ ᱦᱚᱸᱜᱼᱚᱭ ᱱᱚᱸᱰᱮᱱᱟᱜ ᱤᱴᱟᱹ ᱫᱚ ᱱᱤᱱᱟᱹᱜ ᱜᱟᱱ ᱢᱮᱱᱟᱜᱼᱟ ᱦᱚᱸᱜᱼᱚᱭ᱾ ᱟᱨ ᱚᱯᱷᱤᱥ ᱠᱚ ᱱᱚᱸᱰᱮ ᱜᱮ ᱢᱮᱱᱟᱜᱼᱟ᱾ ᱟᱨ ᱦᱚᱸᱜᱼᱚᱭ ᱱᱚᱝᱠᱟᱛᱮ ᱪᱟᱞᱟᱜ ᱦᱩᱭᱩᱜᱼᱟ᱾ ᱱᱚᱸᱰᱮ ᱫᱚ ᱢᱮᱱᱟᱜᱼᱟ ᱠᱚᱭᱞᱟ ᱠᱚ, ᱩᱱᱠᱩ ᱠᱚ ᱪᱟᱞᱟᱜ ᱠᱟᱱ ᱛᱟᱞᱮᱭᱟ᱾ ᱟᱨ ᱤᱧ ᱦᱚᱸ ᱩᱱᱠᱩ ᱛᱟᱭᱱᱚᱢ ᱛᱟᱭᱱᱚᱢ ᱛᱮᱜᱮ ᱦᱚᱸᱜᱼᱚᱭ ᱤᱧ ᱪᱟᱞᱟᱜ ᱠᱟᱱᱟ᱾ ᱱᱤᱛ ᱫᱚ ᱦᱚᱸᱜᱼᱚᱭ ᱠᱟᱹᱢᱤ ᱵᱷᱟᱜᱟᱣ ᱠᱟᱛᱮ ᱞᱮ ᱪᱟᱞᱟᱜ ᱠᱟᱱᱟ ᱨᱩᱢ ᱛᱮ᱾ ᱛᱚ ᱜᱚᱴᱟ ᱦᱚᱸ ᱚᱱᱠᱟᱛᱮ ᱜᱚᱴᱟ ᱦᱚᱸᱜᱼᱚᱭ ᱵᱷᱮᱴᱟ᱾ ᱨᱩᱢ ᱛᱮ ᱱᱤᱛᱚᱜ ᱚᱲᱟᱜ ᱞᱮ ᱪᱟᱞᱟᱜ ᱠᱟᱱᱟ ᱱᱤᱛᱚᱜ᱾ ᱯᱩᱨᱟᱹ ᱚᱱᱠᱟ ᱫᱚ ᱜᱚᱴᱟ᱾ ᱚᱱᱠᱟ ᱜᱚᱴᱟ ᱦᱟᱱᱟ ᱠᱚᱨᱮ ᱜᱚᱴᱟ ᱢᱮᱱᱟᱜᱼᱟ ᱮᱠᱫᱚᱢ᱾ ᱟᱞᱮ ᱫᱚᱞᱮ ᱠᱟᱹᱢᱤ ᱠᱟᱱ ᱛᱟᱦᱮᱸᱫ ᱨᱟᱡᱟ ᱵᱷᱟᱴᱟ ᱨᱮ᱾ ᱟᱞᱮ ᱪᱟᱞᱟᱜ ᱠᱟᱱᱟ, ᱩᱱᱠᱩ ᱠᱚ ᱞᱟᱦᱟᱭᱮᱱ ᱛᱟᱞᱮᱭᱟ, ᱤᱧ ᱦᱚᱸ ᱛᱟᱭᱱᱚᱢ ᱨᱮ ᱢᱤᱱᱟᱹᱧᱟ᱾ ᱚᱱᱠᱟᱛᱮ ᱠᱟᱴ ᱦᱚᱸ ᱚᱱᱠᱟᱛᱮ ᱡᱟᱦᱟᱸᱭ ᱡᱩᱫᱤ ᱠᱚ ᱞᱟᱹᱠᱛᱤ ᱟᱯᱮ ᱠᱷᱟᱱ ᱠᱚᱱᱴᱟᱠᱴ ᱛᱟᱵᱚᱱ ᱯᱮ, ᱱᱤᱭᱟᱹ ᱠᱚᱨᱮ ᱧᱟᱢ ᱯᱮ᱾ ᱯᱷᱟᱭᱱᱟᱞ ᱵᱷᱟᱭ, ᱠᱟᱹᱢᱤ ᱵᱷᱟᱜᱟᱣ ᱠᱟᱛᱮ ᱱᱚᱜᱼᱚᱭ ᱱᱤᱛ ᱫᱚ ᱚᱲᱟᱜ ᱪᱟᱞᱟᱜ ᱠᱟᱱᱟ᱾ ᱮᱱᱟᱱ ᱨᱮᱞᱮ ᱦᱮᱡ ᱞᱮᱱᱟ ᱟᱨ ᱱᱚᱜᱼᱚᱭ ᱱᱤᱛ ᱫᱚ ᱚᱲᱟᱜ ᱞᱮ ᱪᱟᱞᱟᱜ ᱠᱟᱱᱟ᱾ ᱱᱚᱜᱼᱚᱭ ᱰᱟᱦᱟᱨ ᱚᱱᱛᱮ ᱵᱟᱹᱜᱤ ᱦᱚᱴᱚ ᱠᱟᱫᱟ, ᱚᱱᱛᱮ ᱥᱟᱢᱱᱮ ᱥᱮᱫ ᱚᱲᱟᱜ ᱠᱚ᱾